ᱟᱠᱟᱥᱵᱟᱬᱤ ᱠᱳᱞᱠᱟᱛᱟ ᱠᱮᱱᱫᱨᱚ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱤᱦᱤᱧᱟᱜ ᱥᱟᱱᱛᱟᱲᱤ ᱟᱠᱷᱲᱟ᱾ ᱛᱮᱦᱮᱧ ᱮᱛᱚᱦᱚᱵ ᱨᱮᱫᱚ ᱟᱸᱡᱚᱢ ᱯᱮ ᱢᱚᱫᱚᱱ ᱢᱳᱦᱚᱱ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱥᱮᱨᱮᱧ ᱫᱚ ᱫᱚᱝ ᱥᱮᱨᱮᱧ᱾ ᱥᱮᱨᱮᱧ ᱨᱮᱫᱚ ᱢᱮᱱᱚᱠᱟ ᱥᱚᱨᱮᱱ ᱟᱨ ᱥᱚᱣᱨᱚᱵᱷᱤ ᱥᱚᱨᱮᱱ᱾ ᱢᱚᱫᱚᱱ ᱢᱳᱦᱚᱱ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱮᱱᱚᱠᱟ ᱥᱚᱨᱮᱱ ᱟᱨ ᱥᱚᱣᱨᱚᱵᱷᱤ ᱥᱚᱨᱮᱱ᱾ ᱟᱠᱟᱥᱵᱟᱱᱤ ᱠᱳᱞᱠᱟᱛᱟ, ᱟᱨ ᱢᱤᱫ ᱜᱷᱟᱹᱲᱤ ᱠᱷᱟᱱ ᱜᱮ ᱩᱪᱷᱟᱹᱱᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱠᱚᱞᱯᱚᱱᱟ ᱢᱩᱨᱢᱩ᱾ ᱫᱤᱥᱚᱢ ᱜᱚᱢᱠᱮ ᱢᱟᱱᱚᱛᱟᱱ ᱨᱟᱢᱱᱟᱛᱷ ᱠᱳᱵᱤᱱᱫ ᱢᱮᱱ ᱠᱮᱫᱟᱭ ᱡᱮ ᱟᱛᱢᱚᱱᱤᱨᱵᱷᱚᱨ ᱫᱤᱥᱚᱢ ᱛᱮᱭᱟᱨ ᱡᱚᱥ ᱨᱮ ᱱᱟᱜᱽᱯᱩᱨ ᱤᱱᱰᱤᱭᱟᱱ ᱤᱱᱥᱴᱤᱴᱤᱭᱩᱴ ᱚᱯᱷ ᱢᱮᱱᱮᱡᱽᱢᱮᱱᱴ ᱮᱞᱮᱠᱷᱟᱨᱤ ᱩᱫᱵᱷᱟᱵᱚᱠ ᱟᱨ ᱵᱮᱵᱽᱥᱟᱭᱤᱠ ᱠᱷᱮᱛᱨᱚ ᱨᱮ ᱩᱫᱽᱫᱳᱠᱛᱟ ᱦᱤᱥᱟᱹᱵ ᱛᱮ ᱵᱤᱥᱮᱥ ᱵᱷᱩᱢᱤᱠᱟᱭ ᱯᱟᱞᱚᱱᱟ᱾ ᱛᱮᱦᱮᱧ ᱱᱟᱜᱽᱯᱩᱨ ᱨᱮ IIM ᱟᱜ ᱯᱟᱲᱦᱟᱣ ᱠᱮᱢᱯᱟᱥ ᱩᱰᱟᱹᱣ ᱥᱟᱹᱜᱩᱱ ᱛᱟᱭᱚᱢ ᱫᱤᱥᱚᱢ ᱜᱚᱢᱠᱮ ᱟᱡᱟᱜ ᱵᱷᱟᱥᱚᱱ ᱨᱮ ᱱᱚᱣᱟᱭ ᱥᱚᱫᱚᱨ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱡᱟᱛᱤᱭᱚ ᱥᱤᱠᱠᱷᱟ ᱱᱤᱛᱤ ᱱᱮᱯ 2020 ᱥᱟᱨᱵᱤᱠ ᱨᱩᱯᱟᱭᱚᱱ ᱨᱮᱱᱟᱜ ᱮ ᱯᱚᱨᱡᱟᱞᱳᱪᱚᱱᱟ ᱟᱠᱟᱫᱟ᱾ ᱟᱡ ᱫᱚ ᱥᱠᱩᱞ ᱨᱮ ᱯᱟᱹᱴᱷᱩᱣᱟᱹ ᱠᱚᱣᱟᱜ ᱵᱟᱹᱲᱛᱤ ᱯᱨᱚᱡᱩᱠᱛᱚ ᱵᱮᱣᱦᱟᱨ ᱥᱟᱢᱵᱲᱟᱣ ᱨᱮ ᱚᱱᱞᱟᱭᱤᱱ ᱥᱟᱶ ᱥᱟᱶᱛᱮ ᱚᱯᱷᱞᱟᱭᱤᱱ ᱥᱮᱪᱮᱫ ᱨᱮᱱᱟᱜ ᱞᱟᱹᱜᱤᱢᱟᱱᱟᱜ ᱪᱮᱛᱟᱱ ᱨᱮᱦᱚᱸ ᱡᱳᱨ ᱮ ᱮᱢ ᱟᱠᱟᱫᱟ᱾ ᱦᱚᱞᱟᱱᱚᱜ ᱱᱚᱣᱟ ᱱᱤᱭᱮᱛᱮ ᱫᱤᱞᱞᱤ ᱨᱮ ᱥᱟᱯᱲᱟᱣ ᱢᱤᱫ ᱟᱠᱷᱲᱟ ᱨᱮ ᱩᱱᱤ ᱱᱚᱣᱟᱭ ᱥᱚᱫᱚᱨ ᱟᱠᱟᱫᱟ᱾ ᱠᱮᱱᱫᱨᱤᱭᱚ ᱥᱚᱨᱠᱟᱨ ᱫᱚ ᱫᱮᱥᱚᱫᱨᱳᱦᱚ ᱟᱭᱤᱱ ᱴᱤᱠᱟᱹᱣ ᱫᱚᱦᱚᱭ ᱞᱟᱹᱜᱤᱫ ᱛᱮ ᱥᱩᱯᱨᱤᱢ ᱠᱳᱨᱴ ᱮ ᱱᱮᱦᱚᱨ ᱟᱠᱟᱣᱫᱮᱭᱟ᱾ ᱚᱱᱟ ᱥᱟᱶᱛᱮ ᱫᱤᱥᱚᱢ ᱯᱷᱩᱨᱜᱟᱹᱞ ᱞᱟᱦᱟ ᱠᱷᱚᱱ ᱪᱟᱹᱞᱩ ᱟᱠᱟᱱ ᱱᱚᱣᱟ ᱟᱭᱤᱱ ᱠᱷᱟᱹᱨᱤᱡ ᱠᱚᱨᱟᱣ ᱯᱚᱠᱠᱷᱮ ᱡᱟᱦᱟᱸ ᱟᱵᱮᱫᱚᱱ ᱠᱚᱨᱟᱣ ᱟᱠᱟᱱᱟ, ᱚᱱᱟ ᱵᱟᱹᱛᱤᱞ ᱠᱟᱜ ᱮ ᱢᱮᱱ ᱟᱠᱟᱫᱟ᱾ ᱢᱟᱢᱞᱟ ᱨᱮᱱᱟᱜ ᱥᱩᱱᱟᱹᱱᱤ ᱫᱚ ᱪᱟᱞᱟᱜ ᱠᱟᱱᱟ ᱥᱤᱨᱟᱹ ᱵᱤᱪᱟᱹᱨᱤᱭᱟᱹ ᱮᱱ ᱵᱷᱤ ᱨᱟᱢᱟᱱᱚᱱ ᱟᱭᱩᱨ ᱛᱮᱱᱟᱜ ᱵᱮᱨᱮᱫ ᱵᱮᱧᱪ ᱨᱮ᱾ ᱠᱮᱱᱫᱨᱤᱭᱚ ᱥᱚᱨᱠᱟᱨ ᱫᱚ ᱫᱤᱥᱚᱢ ᱨᱮᱭᱟᱜ 200 ᱜᱚᱴᱟᱝ ᱡᱮᱞᱟ ᱠᱚ ᱨᱚᱯᱛᱟᱱᱤ ᱦᱟᱜ ᱦᱤᱥᱟᱹᱵ ᱛᱮᱭ ᱴᱷᱟᱹᱣᱠᱟᱹ ᱟᱠᱟᱫᱟ᱾ ᱦᱚᱞᱟᱱᱚᱜ ᱠᱳᱞᱠᱟᱛᱟ ᱨᱮ Federation of Indian Export Organisation ᱯᱩᱨᱩᱵ ᱱᱟᱠᱷᱟ ᱪᱟᱸᱜᱟ ᱩᱫᱽᱡᱳᱜᱽ ᱛᱮ ᱢᱤᱫ ᱜᱟᱞᱢᱟᱨᱟᱣ ᱟᱠᱷᱲᱟ ᱨᱮ ᱠᱮᱱᱫᱨᱤᱭᱚ ᱵᱟᱹᱱᱤᱡᱽ ᱟᱨ ᱵᱤᱨᱤᱫ ᱢᱚᱱᱛᱨᱚᱠ ᱨᱮᱱ Director General of Foreign Trade Santosh Kumar ᱥᱟᱨᱮᱝᱜᱤ ᱢᱮᱱ ᱟᱠᱟᱫᱟᱭ ᱡᱮ ᱚᱱᱟ ᱠᱚ ᱡᱮᱞᱟ ᱠᱚᱨᱮ ᱨᱚᱯᱛᱟᱱᱤᱠᱟᱨᱤ ᱠᱚᱣᱟᱜ ᱥᱚᱯᱚᱦᱚᱫ ᱛᱮ ᱩᱫᱽᱡᱳᱜᱽ ᱦᱟᱛᱟᱣ ᱟᱠᱟᱱᱟ᱾ ᱛᱚᱸᱜᱮ ᱠᱟᱹᱣᱰᱤ ᱥᱮᱨᱢᱟ ᱨᱮ ᱵᱷᱟᱨᱚᱛ ᱨᱚᱯᱛᱟᱱᱤ ᱠᱷᱮᱛᱨᱚ ᱨᱮ ᱢᱟᱭᱤᱞ ᱯᱷᱞᱚᱠ ᱮ ᱚᱨᱡᱚᱱ ᱟᱠᱟᱫᱟ᱾ ᱦᱚᱭ ᱫᱟᱜ ᱦᱩᱭ ᱫᱟᱲᱮᱭᱟᱜᱼᱟ, ᱚᱱᱟ ᱫᱤᱥᱟᱹᱛᱮ ᱯᱚᱱᱚᱛ ᱥᱚᱨᱠᱟᱨ ᱫᱚ ᱜᱟᱯᱟ ᱚᱛᱮ ᱢᱟᱦᱟ ᱠᱷᱚᱱ ᱜᱮ ᱯᱚᱱᱚᱛ ᱟᱨ ᱡᱮᱞᱟ ᱛᱷᱚᱠ ᱨᱮ ᱠᱚᱱᱴᱨᱳᱞ ᱨᱩᱢ ᱪᱟᱹᱞᱩ ᱠᱚᱨᱟᱣ ᱮ ᱦᱩᱠᱩᱢ ᱟᱠᱟᱫᱟ᱾ ᱥᱟᱪᱟᱨᱦᱮᱫ ᱫᱷᱟᱢᱫᱷᱟᱥᱮᱨ ᱢᱚᱠᱟᱵᱤᱞᱟᱭ ᱨᱮᱱᱟᱜ ᱥᱟᱯᱲᱟᱣ ᱱᱤᱭᱮᱛᱮ ᱯᱚᱱᱚᱛ ᱢᱩᱠᱷᱤᱭᱟᱹ ᱥᱚᱪᱤᱵᱽ ᱦᱚᱨᱤᱠᱨᱤᱥᱱᱚ ᱫᱤᱵᱮᱫᱤ ᱦᱚᱞᱟᱱᱚᱜ ᱵᱤᱯᱚᱨᱡᱚᱭ ᱢᱚᱠᱟᱵᱤᱞᱟ ᱪᱟᱥᱵᱟᱥ, ᱫᱟᱜ ᱯᱟᱴᱟᱱ, ᱵᱤᱡᱽᱞᱤ ᱫᱚᱯᱛᱚᱨ ᱨᱮᱱ ᱚᱯᱷᱤᱥᱟᱨ ᱠᱚ ᱥᱟᱶᱛᱮᱭ ᱫᱩᱲᱩᱵ ᱧᱟᱯᱟᱢ ᱟᱠᱟᱱᱟ᱾ ᱯᱚᱨᱤᱥᱛᱷᱤᱛᱤ ᱢᱚᱠᱟᱵᱤᱞᱟᱹ ᱨᱮ ᱡᱟᱹᱛᱤᱭᱚ ᱵᱤᱯᱚᱨᱡᱚᱭ ᱢᱚᱠᱟᱵᱤᱞᱟᱹ ᱵᱟᱦᱤᱱᱤ ᱨᱮᱱ 17 ᱜᱚᱴᱟᱝ ᱫᱚᱞ ᱥᱟᱹᱛ ᱥᱟᱯᱲᱟᱣ ᱨᱮ ᱛᱟᱦᱮᱱ ᱢᱮᱱ ᱟᱠᱟᱱᱟ᱾ ᱯᱚᱱᱚᱛ ᱥᱚᱨᱠᱟᱨ ᱫᱚ ᱢᱮᱭᱟᱝ ᱵᱟᱞᱮ ᱢᱟᱦᱟ ᱠᱷᱚᱱ ᱯᱚᱱᱚᱛ ᱨᱮ ᱦᱚᱭ ᱫᱟᱜ ᱮᱛᱚᱦᱚᱵ ᱞᱟᱦᱟᱜ ᱨᱮᱜᱮ ᱠᱷᱩᱛᱤ ᱠᱷᱚᱱ ᱵᱟᱧᱪᱟᱣ ᱞᱟᱹᱜᱤᱫ ᱛᱮ ᱢᱟᱴᱷ ᱨᱮᱱᱟᱜ ᱵᱮᱞᱮ ᱦᱳᱲᱳ ᱤᱨ ᱠᱟᱛᱮ ᱡᱟᱣᱨᱟ ᱠᱟᱜ ᱮ ᱪᱟᱹᱥᱤ ᱠᱚ ᱯᱚᱨᱟᱢᱮᱥ ᱮ ᱮᱢ ᱟᱠᱟᱣᱟᱫ ᱠᱚᱣᱟ᱾ ᱫᱤᱥᱚᱢ ᱨᱮ ᱫᱤᱱᱟᱹᱢ ᱠᱳᱨᱳᱱᱟ ᱞᱚᱦᱚᱡᱩᱨᱤ ᱱᱟᱥᱮ ᱠᱚᱢᱟᱣ ᱟᱠᱟᱱ ᱨᱮᱦᱚᱸ ᱜᱚᱡ ᱞᱮᱠᱷᱟ ᱫᱚ ᱵᱟᱹᱲᱛᱤ ᱟᱠᱟᱱᱟ᱾ ᱠᱮᱱᱫᱨᱤᱭᱚ ᱥᱟᱥᱛᱷᱚ ᱢᱚᱱᱛᱨᱚᱠᱟᱜ ᱛᱮᱦᱮᱧᱟᱜ ᱥᱮᱛᱟᱜ ᱨᱮᱱᱟᱜ ᱨᱤᱯᱳᱨᱴ ᱞᱮᱠᱟᱨᱮ ᱯᱟᱨᱚᱢᱮᱱ 24 ᱴᱟᱲᱟᱝ ᱨᱮ ᱱᱟᱣᱟ ᱠᱟᱨᱛᱮ 3451 ᱡᱚᱱᱟ ᱠᱚ ᱞᱚᱦᱚᱡᱩᱨᱤ ᱟᱠᱟᱱᱟ᱾ ᱱᱤᱭᱟᱹ ᱚᱠᱛᱮ ᱨᱮᱠᱚ ᱵᱮᱥ ᱟᱠᱟᱱᱟ 3079 ᱡᱚᱱᱟ, ᱜᱚᱡ ᱟᱠᱟᱱᱟ ᱠᱚ 40 ᱡᱚᱱᱟ᱾ ᱱᱚᱛᱮ ᱫᱤᱥᱚᱢ ᱡᱟᱠᱟᱛ ᱨᱮ ᱴᱤᱠᱟᱠᱚᱨᱚᱱ ᱚᱵᱷᱤᱡᱟᱱ ᱨᱮ ᱱᱮ ᱦᱟᱹᱵᱤᱡ ᱛᱮ 190 ᱠᱟᱨᱳᱲ 20 ᱞᱟᱠᱷ ᱵᱮᱥᱤ ᱠᱳᱵᱷᱤᱰ ᱵᱷᱮᱠᱥᱤᱱ ᱰᱳᱡᱽ ᱮᱢ ᱟᱠᱟᱱᱟ᱾ ᱛᱮᱦᱮᱧ ᱫᱚ ᱵᱤᱥᱥᱚ ᱛᱷᱮᱞᱟᱥᱮᱢᱤᱭᱟ ᱢᱟᱦᱟ᱾ ᱛᱷᱮᱞᱟᱥᱮᱢᱤᱭᱟ ᱨᱳᱜᱤ ᱠᱚᱣᱟᱜ ᱠᱚᱴᱷᱤᱱ ᱡᱤᱵᱚᱱ ᱥᱚᱝᱜᱨᱟᱢ ᱥᱚᱱᱢᱟᱱ ᱡᱟᱱᱟᱣ ᱥᱟᱶᱛᱮ ᱱᱚᱣᱟ ᱨᱳᱜᱽ ᱤᱫᱤ ᱠᱟᱛᱮ ᱢᱟᱱᱣᱟ ᱠᱚ ᱪᱮᱸᱜᱷᱟᱣᱱᱟ ᱞᱟᱹᱜᱤᱫ ᱜᱮ ᱛᱮᱦᱮᱧᱟᱜ ᱢᱟᱦᱟ ᱫᱚ ᱯᱟᱞᱟᱣᱚᱜ ᱠᱟᱱᱟ᱾ ᱥᱠᱩᱞ ᱥᱟᱨᱵᱷᱤᱥ ᱠᱚᱢᱤᱥᱚᱱ ᱛᱟᱞᱟᱛᱮ ᱯᱚᱪᱷᱤᱢ ᱵᱟᱝᱞᱟ ᱯᱚᱱᱚᱛ ᱨᱮ 20,000 ᱵᱮᱥᱤ ᱥᱩᱱ ᱦᱩᱫᱟᱹ ᱨᱮ ᱢᱟᱪᱮᱛ ᱢᱟᱪᱮᱛᱟᱹᱱᱤ ᱵᱟᱦᱟᱞᱤ ᱨᱮᱱᱟᱜ ᱯᱨᱚᱠᱨᱤᱭᱟ ᱮᱛᱚᱦᱚᱵ ᱟᱠᱟᱱᱟ᱾ ᱢᱟᱫᱽᱫᱷᱚᱢᱤᱠ ᱛᱷᱚᱠ ᱨᱮ 14,000 ᱟᱨ 11-12 ᱪᱟᱱᱟᱪ ᱛᱷᱚᱠ ᱨᱮ 6,000 ᱵᱮᱥᱤ ᱥᱩᱱ ᱦᱩᱫᱟᱹ ᱨᱮ ᱢᱟᱪᱮᱛ ᱢᱟᱪᱮᱛᱟᱹᱱᱤ ᱵᱟᱦᱟᱞᱤ ᱦᱩᱭᱩᱜᱼᱟ ᱢᱮᱱᱛᱮ ᱥᱤᱠᱠᱷᱟ ᱫᱚᱯᱛᱚᱨᱟᱜ ᱠᱷᱚᱵᱚᱨ ᱨᱮ ᱵᱟᱰᱟᱭ ᱟᱠᱟᱱᱟ᱾ ᱵᱟᱨ ᱵᱟᱨ ᱯᱮᱴᱨᱳᱞ, ᱰᱤᱡᱮᱞ, LPG cylinder ᱟᱨ ᱫᱤᱱᱟᱹᱢ ᱞᱟᱹᱜᱤᱫ ᱡᱤᱱᱤᱥ ᱨᱮᱱᱟᱜ ᱫᱟᱢ ᱵᱟᱹᱲᱛᱤ ᱠᱟᱛᱮ ᱠᱮᱱᱫᱨᱤᱭᱚ ᱥᱚᱨᱠᱟᱨ ᱫᱚ ᱫᱤᱥᱚᱢ ᱮ ᱞᱩᱴᱟᱹᱣᱮᱫ ᱠᱟᱱᱟ ᱢᱮᱱᱛᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤᱭ ᱞᱟᱹᱞᱤᱥ ᱟᱠᱟᱫᱟ᱾ ᱦᱚᱞᱟᱱᱚᱜ ᱢᱤᱫ ᱴᱩᱭᱤᱴ ᱨᱮ ᱩᱱᱤ ᱱᱚᱣᱟ ᱠᱚ ᱱᱤᱭᱟᱹᱛᱮ ᱠᱮᱱᱫᱨᱤᱭᱚ ᱥᱚᱨᱠᱟᱨ ᱱᱤᱛᱚᱜ ᱜᱮ ᱱᱚᱣᱟ ᱵᱤᱥᱚᱭ ᱛᱮ ᱯᱟᱱᱛᱷᱟ ᱦᱟᱛᱟᱣ ᱮ ᱢᱮᱛᱟ ᱟᱠᱟᱣᱫᱮᱭᱟ᱾ ᱫᱚᱠᱷᱤᱱ ᱯᱩᱨᱩᱵ ᱵᱚᱝᱜᱳᱯ ᱥᱟᱢᱩᱫ ᱨᱮ ᱥᱤᱨᱡᱟᱹᱣ ᱟᱠᱟᱱ ᱥᱟᱢᱩᱫᱨᱤᱠ ᱜᱷᱩᱨᱱᱤ ᱡᱷᱚᱲ ᱚᱥᱚᱱᱤ ᱜᱷᱚᱱᱴᱟ ᱨᱮ 13 ᱠᱤᱞᱳᱢᱤᱴᱟᱨ ᱨᱮᱥᱛᱮ ᱩᱛᱛᱚᱨ ᱯᱚᱪᱷᱤᱢ ᱥᱮᱱᱮ ᱞᱟᱦᱟ ᱪᱟᱞᱟᱜ ᱠᱟᱱᱟ᱾ ᱚᱱᱟ ᱱᱤᱛ ᱯᱳᱨᱴ ᱵᱞᱮᱭᱟᱨ ᱠᱷᱚᱱ 440 ᱠᱤᱞᱳᱢᱤᱴᱟᱨ ᱯᱚᱪᱷᱤᱢ ᱨᱮ ᱚᱱᱫᱷᱨᱚ ᱯᱨᱚᱫᱮᱥ ᱨᱮᱭᱟᱜ ᱵᱤᱥᱟᱠᱷᱟᱯᱚᱛᱛᱚᱱᱚᱢ ᱠᱷᱚᱱ 900 ᱠᱤᱞᱳᱢᱤᱴᱟᱨ ᱫᱚᱠᱷᱤᱱ ᱯᱩᱨᱩᱵ ᱟᱨ ᱩᱲᱤᱥᱥᱟ ᱯᱩᱨᱤ ᱠᱷᱚᱱ 960 ᱠᱤᱞᱳᱢᱤᱴᱟᱨ ᱫᱚᱠᱷᱤᱱ ᱯᱩᱨᱩᱵ ᱨᱮ ᱢᱟᱱᱰᱨᱟᱣ ᱵᱟᱲᱟᱭ ᱠᱟᱱᱟ᱾ IPL match ᱨᱮ ᱛᱮᱦᱮᱧ ᱢᱩᱢᱵᱟᱭ ᱨᱮᱱᱟᱜ ᱣᱟᱝᱠᱷᱮᱲᱮ ᱥᱴᱮᱰᱤᱭᱟᱢ ᱨᱮ ᱥᱟᱱᱨᱟᱭᱡᱟᱨᱥ ᱦᱟᱭᱫᱨᱟᱵᱟᱫᱽ ᱟᱨ ᱨᱚᱭᱟᱞ ᱪᱮᱞᱮᱧᱡᱟᱨᱥ ᱵᱮᱝᱜᱟᱞᱩᱨᱩ ᱠᱤᱱ ᱧᱟᱯᱟᱢ ᱟᱠᱟᱱᱟ᱾ ᱟᱨ ᱢᱤᱫᱴᱟᱝ ᱢᱮᱪ ᱨᱮᱫᱚ ᱥᱤᱸᱜᱟᱹᱲ 7 ᱴᱟᱲᱟᱝ 30 ᱴᱤᱲᱤᱡ ᱚᱠᱛᱮ ᱪᱮᱱᱱᱟᱭ ᱥᱩᱯᱟᱨ ᱠᱤᱝᱥ ᱟᱨ ᱫᱤᱞᱞᱤ ᱠᱮᱯᱤᱴᱟᱞᱥ ᱠᱤᱱ ᱧᱟᱯᱟᱢᱟ ᱱᱚᱵᱷᱤ ᱢᱩᱢᱵᱟᱭ ᱨᱮᱱᱟᱜ DY Patil stadium ᱨᱮ᱾ ᱦᱚᱞᱟᱱᱚᱜ ᱦᱩᱭᱮᱱ ᱠᱷᱮᱞ ᱨᱮᱫᱚ ᱞᱚᱠᱷᱱᱚᱣ ᱥᱩᱯᱟᱨ ᱡᱟᱭᱮᱱᱴᱥ ᱫᱚ 75 ᱨᱟᱱ ᱛᱮ ᱠᱳᱞᱠᱟᱛᱟ ᱱᱟᱭᱤᱴ ᱨᱟᱭᱰᱟᱨᱥ ᱮ ᱦᱟᱨᱟᱣ ᱟᱠᱟᱫᱮᱭᱟ᱾ ᱟᱨ ᱢᱤᱫᱴᱟᱝ ᱢᱮᱪ ᱨᱮᱫᱚ ᱨᱟᱡᱚᱥᱛᱷᱟᱱ ᱨᱚᱭᱟᱞᱥ ᱫᱚ 6 ᱩᱭᱠᱮᱴ ᱛᱮ ᱯᱟᱧᱡᱟᱵᱽ ᱠᱤᱝᱥ ᱮ ᱦᱟᱨᱟᱣ ᱟᱠᱟᱫᱮᱭᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ ᱠᱮᱱᱫᱨᱚ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱫᱚ ᱜᱟᱯᱟᱱᱟᱜ ᱟᱠᱷᱲᱟ ᱠᱟᱹᱢᱤ ᱦᱚᱨᱟᱧ ᱞᱟᱹᱭ ᱟᱯᱮ ᱜᱮ᱾ ᱜᱟᱯᱟᱱᱟᱜ ᱥᱟᱱᱛᱟᱲᱤ ᱟᱠᱷᱲᱟ ᱯᱮ ᱟᱸᱡᱚᱢᱟ ᱠᱩᱱᱟᱨᱟᱢ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱨᱟᱢᱠᱨᱤᱥᱱᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱟᱨ ᱯᱮ ᱟᱸᱡᱚᱢᱟ ᱥᱟᱱᱛᱟᱲᱤ ᱯᱟᱹᱨᱥᱤ ᱛᱮ ᱨᱚᱵᱤᱱᱫᱨᱚ ᱥᱚᱝᱜᱤᱛ᱾ ᱱᱤᱭᱟᱹ ᱵᱟᱵᱚᱛ ᱛᱮ ᱥᱤᱠᱷᱟ ᱢᱟᱱᱰᱤ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱛᱟᱦᱮᱱᱟ ᱯᱚᱨᱤᱢᱚᱞ ᱦᱮᱢᱵᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱱᱤᱛᱚᱜ ᱫᱚ ᱟᱸᱡᱚᱢ ᱯᱮ ᱯᱷᱤᱞᱤᱯ ᱢᱟᱨᱰᱤᱭᱟᱜ ᱞᱤᱦᱟᱹᱜ ᱞᱟᱜᱽᱲᱮ ᱥᱮᱨᱮᱧ᱾ ᱜᱟᱹᱭ ᱫᱚᱠᱚ ᱪᱟᱞᱟᱣᱮᱱ ᱵᱤᱞᱟᱹᱱ ᱵᱤᱞᱟᱹᱱ ᱛᱟᱞᱟᱛᱮ, ᱠᱟᱰᱟ ᱫᱚᱠᱚ ᱪᱟᱞᱟᱣᱮᱱ ᱠᱟᱫᱟᱢ ᱫᱟᱞᱟᱦᱤ, ᱠᱟᱫᱟᱢ ᱫᱟᱞᱟᱦᱤ᱾ ᱠᱟᱰᱟ ᱫᱚᱠᱚ ᱪᱟᱞᱟᱣᱮᱱ ᱠᱟᱫᱟᱢ ᱫᱟᱞᱟᱦᱤ᱾ ᱜᱟᱹᱭ ᱫᱚᱠᱚ ᱪᱟᱞᱟᱣᱮᱱ ᱵᱤᱞᱟᱹᱱ ᱵᱤᱞᱟᱹᱱ ᱛᱟᱞᱟᱛᱮ, ᱠᱟᱰᱟ ᱫᱚᱠᱚ ᱪᱟᱞᱟᱣᱮᱱ ᱠᱟᱫᱟᱢ ᱫᱟᱞᱟᱦᱤ, ᱠᱟᱫᱟᱢ ᱫᱟᱞᱟᱦᱤ᱾ ᱠᱟᱰᱟ ᱫᱚᱠᱚ ᱪᱟᱞᱟᱣᱮᱱ ᱠᱟᱫᱟᱢ ᱫᱟᱞᱟᱦᱤ᱾ ᱮ ᱫᱟᱫᱟ ᱛᱟᱞᱟ ᱫᱟᱫᱟ ᱫᱟᱞᱟ ᱦᱤᱢᱟ ᱫᱟᱞ ᱫᱟᱞ, ᱠᱟᱭᱨᱟ ᱱᱟᱞᱟ ᱵᱚᱸᱜᱟ ᱰᱟᱹᱰᱤ ᱠᱟᱫᱟᱢ ᱫᱟᱞᱟᱦᱤ, ᱠᱟᱫᱟᱢ ᱫᱟᱞᱟᱦᱤ᱾ ᱠᱟᱭᱨᱟ ᱱᱟᱞᱟ ᱵᱚᱸᱜᱟ ᱰᱟᱹᱰᱤ ᱠᱟᱫᱟᱢ ᱫᱟᱞᱟᱦᱤ᱾ ᱮ ᱫᱟᱫᱟ ᱛᱟᱞᱟ ᱫᱟᱫᱟ ᱫᱟᱫᱟ ᱦᱤᱢᱟ ᱫᱟᱞ ᱫᱟᱞ, ᱠᱟᱭᱨᱟ ᱱᱟᱞᱟ ᱵᱚᱸᱜᱟ ᱰᱟᱹᱰᱤ ᱠᱟᱫᱟᱢ ᱫᱟᱞᱟᱦᱤ, ᱠᱟᱫᱟᱢ ᱫᱟᱞᱟᱦᱤ᱾ ᱠᱟᱭᱨᱟ ᱱᱟᱞᱟ ᱵᱚᱸᱜᱟ ᱰᱟᱹᱰᱤ ᱠᱟᱫᱟᱢ ᱫᱟᱞᱟᱦᱤ᱾ ᱜᱟᱹᱭ ᱫᱚᱠᱚ ᱪᱟᱞᱟᱣᱮᱱ ᱵᱤᱞᱟᱹᱱ ᱵᱤᱞᱟᱹᱱ ᱛᱟᱞᱟᱛᱮ, ᱠᱟᱰᱟ ᱫᱚᱠᱚ ᱪᱟᱞᱟᱣᱮᱱ ᱠᱟᱫᱟᱢ ᱫᱟᱞᱟᱦᱤ, ᱠᱟᱫᱟᱢ ᱫᱟᱞᱟᱦᱤ᱾ ᱠᱟᱰᱟ ᱫᱚᱠᱚ ᱪᱟᱞᱟᱣᱮᱱ ᱠᱟᱫᱟᱢ ᱫᱟᱞᱟᱦᱤ᱾ ᱛᱟᱞᱟ ᱫᱟᱫᱟ ᱫᱟᱞᱟ ᱦᱤᱢᱟ ᱫᱟᱞ ᱫᱟᱞ᱾ ᱠᱟᱭᱨᱟ ᱱᱟᱞᱟ ᱵᱚᱸᱜᱟ ᱰᱟᱹᱰᱤ ᱠᱟᱫᱟᱢ ᱫᱟᱞᱟᱦᱤ, ᱠᱟᱫᱟᱢ ᱫᱟᱞᱟᱦᱤ᱾ ᱠᱟᱭᱨᱟ ᱱᱟᱞᱟ ᱵᱚᱸᱜᱟ ᱰᱟᱹᱰᱤ ᱠᱟᱫᱟᱢ ᱫᱟᱞᱟᱦᱤ᱾ ᱞᱤᱦᱟᱹ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟᱭ ᱯᱷᱤᱞᱤᱯ ᱢᱟᱨᱰᱤ᱾ ᱱᱤᱛᱚᱜ ᱫᱚ ᱟᱸᱡᱚᱢ ᱯᱮ ᱣᱟᱨᱞᱰ ᱨᱮᱰ ᱠᱨᱚᱥ ᱰᱮ ᱵᱟᱵᱚᱫ ᱛᱮ ᱛᱷᱩᱛᱤ᱾ ᱛᱷᱩᱛᱤᱭᱮᱫᱟᱭ ᱵᱟᱵᱩᱞᱟᱞ ᱦᱟᱸᱥᱫᱟ᱾ ᱥᱮᱨᱢᱟ ᱯᱤᱪᱷᱤ 8 ᱢᱮ ᱦᱤᱞᱚᱜ ᱨᱮᱰ ᱠᱨᱚᱥ ᱞᱟᱲᱟᱣᱱᱟ ᱨᱤᱱᱤᱡ ᱛᱷᱟᱯᱚᱱᱤᱭᱟᱹ ᱡᱤᱱ ᱦᱮᱱᱨᱤ ᱰᱩᱱᱟᱱᱴᱟᱜ ᱡᱟᱱᱟᱢ ᱢᱟᱦᱟ ᱩᱭᱦᱟᱹᱨ ᱞᱟᱹᱜᱤᱫ 1848 ᱥᱟᱹᱦᱤᱛ ᱥᱮ 1948 ᱥᱟᱞ ᱠᱷᱚᱱ ᱤᱱᱴᱟᱨᱱᱮᱥᱱᱟᱞ ᱨᱮᱰ ᱠᱨᱚᱥ ᱟᱨ ᱨᱮᱰ ᱠᱨᱤᱥᱮᱱᱴ ᱢᱟᱦᱟ ᱞᱮᱠᱟᱛᱮ ᱜᱚᱴᱟ ᱫᱷᱟᱹᱨᱛᱤ ᱡᱟᱠᱟᱛ ᱢᱟᱹᱱᱢᱤ ᱢᱟᱹᱱ ᱥᱟᱞᱟᱜ ᱠᱚ ᱢᱟᱱᱟᱣᱟ᱾ ᱤᱱᱴᱟᱨᱱᱮᱥᱱᱟᱞ ᱨᱮᱰ ᱠᱨᱚᱥ ᱫᱚ ᱢᱤᱫᱴᱟᱝ ᱥᱚᱝᱥᱛᱷᱟ ᱥᱮ ᱜᱟᱶᱛᱟ ᱠᱟᱱᱟ, ᱡᱟᱦᱟᱸ ᱫᱚ ᱫᱷᱟᱹᱨᱛᱤ ᱡᱟᱠᱟᱛ ᱡᱟᱹᱱᱤᱡ 97 ᱢᱤᱞᱤᱭᱚᱱ ᱥᱮ 97 ᱢᱤᱞᱤᱭᱚᱱ ᱵᱷᱚᱞᱮᱱᱴᱟᱨᱤ ᱢᱮᱢᱵᱟᱨ ᱟᱨ ᱟᱭᱢᱟ ᱠᱟᱹᱢᱤᱭᱟᱹ ᱠᱚ ᱟᱛᱮ ᱢᱤᱫᱴᱟᱝ ᱢᱟᱱᱣᱟᱨᱤ ᱥᱮ ᱢᱟᱱᱚᱵᱤᱠ ᱞᱟᱲᱟᱣᱱᱟ ᱞᱮᱠᱟᱛᱮ ᱠᱟᱹᱢᱤᱭᱟᱭ, ᱡᱟᱦᱟᱸ ᱫᱚ ᱢᱟᱹᱱᱢᱤᱭᱟᱜ ᱡᱤᱭᱚᱱ, ᱦᱚᱲᱢᱚ ᱥᱟᱶᱟᱨ ᱫᱚᱦᱚ ᱟᱨ ᱢᱟᱹᱱᱢᱤᱭᱟᱜ ᱫᱩᱠ ᱫᱩᱜ ᱫᱟᱨᱟᱢ ᱞᱟᱹᱜᱤᱫ ᱟᱨ ᱫᱩᱠ ᱟᱹᱫᱷᱤ ᱞᱟᱹᱜᱤᱫ ᱱᱚᱣᱟ ᱜᱟᱶᱛᱟ ᱫᱚ ᱛᱷᱟᱯᱚᱱ ᱞᱮᱱᱟ᱾ ᱤᱱᱟᱹ ᱛᱟᱭᱚᱢ ᱵᱟᱲᱟᱭ ᱞᱮᱜᱮ ᱵᱚᱱ ᱤᱱᱴᱟᱨᱱᱮᱥᱱᱟᱞ ᱨᱮᱰ ᱠᱨᱚᱥ ᱥᱳᱥᱟᱭᱴᱤ ᱛᱷᱟᱯᱚᱱ ᱨᱮᱱᱟᱜ ᱥᱮ ᱵᱮᱨᱮᱫ ᱨᱮᱱᱟᱜ ᱱᱟᱜᱟᱢ᱾ ᱚᱠᱛᱚ ᱫᱚ ᱛᱟᱦᱮᱸ ᱠᱟᱱᱟ 1859 ᱥᱟᱹᱦᱤᱛ ᱥᱮ 1959 ᱥᱟᱞ ᱨᱮᱱᱟᱜ 24 ᱡᱩᱱ᱾ ᱩᱛᱛᱚᱨ ᱤᱛᱟᱞᱤ ᱨᱮᱱᱟᱜ ᱥᱟᱞᱯᱷᱮᱨᱤᱱᱳ ᱢᱮᱱᱛᱮ ᱢᱤᱫ ᱴᱷᱟᱶ ᱨᱮ ᱯᱷᱨᱟᱱᱥ ᱟᱨ ᱚᱥᱴᱨᱤᱭᱟ ᱢᱩᱫᱽᱨᱮ ᱢᱤᱫ ᱵᱚᱛᱚᱨᱟᱱ ᱞᱟᱹᱲᱦᱟᱹᱭ ᱦᱩᱭ ᱞᱮᱱᱟ᱾ ᱱᱚᱣᱟ ᱞᱟᱹᱲᱦᱟᱹᱭ ᱨᱮ ᱡᱟᱹᱱᱤᱡ 40,000 ᱥᱮᱱᱟ ᱯᱷᱟᱹᱫ ᱠᱚ ᱜᱷᱟᱹᱞ ᱮᱱᱟ᱾ ᱜᱷᱟᱹᱞ ᱟᱠᱟᱱ ᱥᱮᱱᱟ ᱯᱷᱟᱹᱫ ᱠᱚᱫᱚ ᱞᱟᱹᱲᱦᱟᱹᱭ ᱴᱷᱟᱶ ᱨᱮᱜᱮ ᱠᱚ ᱪᱷᱟᱴᱯᱟᱴᱟᱜ ᱠᱟᱱ ᱛᱟᱦᱮᱸᱱ᱾ ᱚᱱᱟ ᱚᱠᱛᱚ ᱨᱮ ᱥᱩᱭᱡᱟᱨᱞᱮᱱᱰ ᱨᱮᱱ ᱢᱤᱫ ᱡᱩᱣᱟᱹᱱ ᱵᱮᱯᱟᱨᱤ ᱢᱮᱱᱫᱚ ᱥᱟᱶᱛᱟ ᱥᱩᱥᱟᱹᱨᱤᱭᱟᱹ ᱡᱤᱱ ᱦᱮᱱᱨᱤ ᱰᱚᱱᱟᱱᱴ ᱵᱮᱯᱟᱨᱤᱭᱟᱹ ᱵᱟᱠᱷᱨᱟᱛᱮ ᱯᱷᱨᱟᱱᱥ ᱨᱮᱱ ᱥᱚᱢᱨᱟᱴ ᱛᱷᱟᱨᱰ ᱱᱮᱯᱳᱞᱤᱭᱟᱱ ᱥᱟᱶ ᱧᱟᱯᱟᱢ ᱞᱟᱹᱜᱤᱫ ᱮ ᱪᱟᱞᱟᱜ ᱠᱟᱱ ᱛᱟᱦᱮᱸᱱ᱾ ᱞᱟᱹᱲᱦᱟᱹᱭ ᱨᱮᱱᱟᱜ ᱱᱚᱝᱠᱟᱱ ᱫᱩᱠᱷᱟᱹᱞᱤ ᱪᱤᱛᱟᱹᱨ ᱧᱮᱞ ᱠᱟᱛᱮ ᱩᱱᱤ ᱟᱹᱰᱤ ᱫᱩᱠ ᱮ ᱟᱴᱠᱟᱨ ᱠᱮᱫᱟ᱾ ᱟᱫᱚ ᱥᱩᱨ ᱥᱩᱯᱩᱨ ᱟᱛᱳ ᱨᱮᱱ ᱦᱚᱲ ᱠᱚ ᱦᱚᱦᱚ ᱠᱟᱛᱮ ᱜᱷᱟᱹᱞ ᱟᱠᱟᱱ ᱵᱟᱡᱟᱣ ᱟᱠᱟᱱ ᱥᱮᱱᱟ ᱯᱷᱟᱹᱫ ᱠᱚ ᱤᱱ ᱜᱷᱟᱹᱲᱤᱡ ᱞᱟᱹᱜᱤᱫ ᱫᱮᱵᱟᱥᱮᱵᱟ ᱟᱨ ᱯᱩᱭᱞᱩ ᱛᱤᱠᱤᱪᱷᱟᱹ ᱮᱢ ᱠᱟᱛᱮ ᱩᱱᱠᱩᱣᱟᱜ ᱡᱤᱭᱚᱱ ᱨᱩᱠᱷᱤᱭᱟᱹ ᱫᱚᱦᱚ ᱨᱮ ᱧᱩᱢᱟᱱᱟᱜ ᱮᱱᱮᱢ ᱠᱚ ᱫᱚᱦᱚ ᱠᱮᱫᱟ᱾ ᱩᱱᱠᱩ ᱜᱮ ᱨᱮᱰ ᱠᱨᱚᱥ ᱨᱮᱱ ᱯᱩᱭᱞᱩ ᱵᱷᱚᱞᱮᱱᱴᱟᱨᱤ ᱢᱮᱢᱵᱟᱨ ᱫᱚ᱾ ᱩᱱᱠᱩ ᱵᱷᱤᱛᱤᱨ ᱨᱮ ᱵᱟᱹᱲᱛᱤ ᱦᱚᱲ ᱜᱮ ᱛᱤᱨᱞᱟᱹ ᱠᱚ ᱛᱟᱦᱮᱸ ᱠᱟᱱᱟ᱾ ᱡᱤᱱ ᱦᱮᱱᱨᱤ ᱰᱚᱱᱟᱱᱴ ᱱᱚᱣᱟ ᱞᱟᱹᱲᱦᱟᱹᱭ ᱨᱮᱱᱟᱜ ᱟᱹᱰᱤ ᱦᱟᱞᱚᱛ ᱚᱵᱚᱥᱛᱷᱟ, ᱵᱚᱛᱚᱨᱟᱱ ᱪᱤᱛᱟᱹᱨ ᱫᱤᱥᱟᱹ ᱠᱟᱛᱮ ᱟᱨ ᱚᱱᱟ ᱫᱩᱜ ᱫᱟᱨᱟᱢ ᱞᱟᱹᱜᱤᱫ 1862 ᱥᱟᱹᱦᱤᱛ ᱥᱮ 1862 ᱥᱟᱞ ᱨᱮ ᱮ ᱢᱮᱢᱳᱨᱤ ᱚᱯᱷ ᱥᱟᱞᱯᱷᱮᱨᱤᱱᱳ ᱧᱩᱛᱩᱢᱟᱱ ᱢᱤᱫᱴᱟᱝ ᱯᱚᱛᱚᱵ ᱮ ᱚᱞ ᱥᱚᱫᱚᱨ ᱠᱮᱫᱼᱟ, ᱡᱟᱦᱟᱸ ᱫᱟᱨᱟᱭ ᱛᱮ ᱩᱱᱤ ᱫᱚ ᱫᱷᱟᱹᱨᱛᱤ ᱨᱮᱱ ᱢᱟᱹᱱᱢᱤ ᱠᱚᱴᱷᱮᱱ ᱢᱤᱫ ᱢᱟᱹᱱᱣᱟᱨᱤ ᱟᱵᱮᱫᱚᱱ ᱮ ᱥᱮᱴᱮᱨ ᱞᱮᱫᱟ᱾ 1863 ᱥᱟᱹᱦᱤᱛ ᱥᱮ 1863 ᱥᱟᱞ ᱨᱮᱱᱟᱜ 9 ᱯᱷᱮᱵᱽᱨᱩᱣᱟᱨᱤ ᱡᱤᱱ ᱦᱮᱱᱨᱤ ᱰᱚᱱᱟᱱᱴ ᱯᱩᱱ ᱦᱚᱲ ᱥᱩᱭᱤᱥ ᱱᱟᱜᱟᱨᱤᱭᱟᱹ ᱠᱚ ᱥᱟᱶᱛᱮ ᱠᱟᱛᱮ ᱫᱤ ᱠᱚᱢᱤᱴᱤ ᱚᱯᱷ ᱯᱷᱟᱭᱤᱵᱷ ᱮ ᱛᱮᱭᱟᱨ ᱠᱮᱫᱼᱟ᱾ ᱱᱚᱣᱟ ᱠᱚᱢᱤᱴᱤ ᱨᱮᱱᱟᱜ ᱧᱩᱛᱩᱢ ᱜᱮ ᱛᱟᱭᱚᱢ ᱫᱟᱨᱟᱢ ᱫᱚ The International Committee of the Red Cross ᱠᱚ ᱧᱩᱛᱩᱢᱟᱫᱼᱟ᱾ 1863 ᱥᱟᱹᱦᱤᱛ ᱥᱮ 1863 ᱥᱟᱞ ᱨᱮᱱᱟᱜ 26 ᱚᱠᱴᱳᱵᱚᱨ ᱯᱩᱭᱞᱩ ᱱᱚᱣᱟ ᱠᱚᱢᱤᱴᱤ ᱫᱚ 16 ᱜᱚᱴᱟᱝ ᱫᱤᱥᱚᱢ ᱨᱮᱱ ᱨᱤᱯᱨᱮᱡᱮᱱᱴᱮᱴᱤᱵᱷ ᱠᱚ ᱟᱛᱮ ᱡᱮᱱᱮᱵᱷᱟ ᱨᱮ ᱤᱱᱴᱟᱨᱱᱮᱥᱱᱟᱞ ᱠᱚᱱᱯᱷᱟᱨᱮᱱᱥ ᱮ ᱦᱚᱦᱚ ᱠᱮᱫᱼᱟ᱾ ᱠᱚᱱᱯᱷᱟᱨᱮᱱᱥ ᱨᱮ ᱰᱚᱱᱟᱱᱴ ᱟᱜ ᱱᱟᱯᱟᱭ ᱱᱟᱯᱟᱭ ᱯᱨᱚᱥᱛᱟᱵ ᱠᱚ ᱢᱤᱫ ᱢᱤᱫ ᱛᱮᱠᱚ ᱢᱟᱱᱟᱣ ᱵᱟᱛᱟᱣ ᱠᱮᱫᱼᱟ ᱟᱨ ᱚᱱᱟ ᱠᱷᱟᱹᱛᱤᱨ ᱜᱮ ᱨᱮᱰ ᱠᱨᱚᱥ ᱫᱚ ᱛᱮᱭᱟᱨ ᱮᱱᱟ᱾ ᱱᱚᱰᱮ ᱞᱟᱹᱭ ᱟᱹᱰᱤ ᱞᱟᱹᱠᱛᱤ ᱢᱮᱱᱟᱜᱼᱟ, ᱡᱤᱱ ᱦᱮᱱᱨᱤ ᱰᱚᱱᱟᱱᱴ 1910 ᱥᱟᱹᱦᱤᱛ ᱥᱮ 1910 ᱥᱟᱞ ᱨᱮᱱᱟᱜ 30 ᱚᱠᱴᱳᱵᱚᱨ ᱪᱟᱸᱫᱚ ᱨᱮ 82 ᱥᱮᱨᱢᱟ ᱩᱢᱮᱨ ᱨᱮ ᱵᱚᱸᱜᱟ ᱛᱟᱞᱟ ᱟᱠᱟᱱᱟᱭ᱾ ᱤᱱᱟᱹ ᱛᱟᱭᱚᱢ ᱵᱚᱱ ᱵᱟᱲᱟᱭ ᱞᱮᱜᱮ ᱨᱮᱰ ᱠᱨᱚᱥ ᱟᱨ ᱨᱮᱰ ᱠᱨᱤᱥᱮᱱᱴ ᱞᱟᱲᱟᱣᱱᱟ ᱨᱮᱱᱟᱜ ᱪᱤᱱᱦᱟᱹ᱾ 1863 ᱥᱟᱹᱦᱤᱛ ᱥᱮ 1863 ᱥᱟᱞ ᱨᱮᱱᱟᱜ 26 ᱚᱠᱴᱳᱵᱚᱨ ᱯᱩᱭᱞᱩ ᱡᱮᱱᱮᱵᱷᱟ ᱠᱚᱱᱯᱷᱟᱨᱮᱱᱥ ᱨᱮ ᱥᱩᱭᱡᱟᱨᱞᱮᱱᱰ ᱨᱮᱱ ᱱᱟᱜᱟᱨᱤᱭᱟᱹ ᱰᱚᱱᱟᱱᱴ ᱟᱨ ᱟᱡᱟᱜ ᱫᱤᱥᱚᱢ ᱨᱮᱱᱟᱜ ᱢᱟᱹᱱ ᱫᱚᱦᱚ ᱞᱟᱹᱜᱤᱫ ᱛᱮ ᱯᱷᱮᱰᱟᱨᱮᱞ ᱠᱟᱞᱟᱨ ᱨᱮᱱᱟᱜ ᱩᱞᱴᱟᱹ ᱠᱟᱞᱟᱨ ᱞᱟᱲᱟᱣᱱᱟ ᱨᱮᱱᱟᱜ ᱯᱨᱚᱛᱤᱠ ᱪᱤᱱᱦᱟᱹ ᱠᱚ ᱵᱟᱛᱟᱣ ᱠᱮᱫᱟ ᱟᱨ ᱞᱟᱹᱲᱦᱟᱹᱭ ᱴᱷᱟᱶ ᱨᱮ ᱥᱮᱱᱟ ᱢᱮᱰᱤᱠᱮᱞ ᱥᱟᱨᱵᱷᱤᱥ ᱟᱨ ᱢᱮᱰᱤᱠᱮᱞ ᱨᱤᱞᱤᱯᱷ ᱴᱤᱢ ᱫᱚ ᱵᱷᱮᱜᱟᱨ ᱛᱮ ᱪᱤᱱᱦᱟᱹᱜ ᱞᱟᱹᱜᱤᱫ ᱛᱮ ᱯᱩᱸᱰ ᱯᱚᱛᱟᱠᱟ ᱨᱮ ᱨᱮᱰ ᱠᱨᱚᱥ ᱪᱤᱱᱦᱟᱹ ᱮᱢᱚᱜ ᱨᱮᱱᱟᱜ ᱠᱚ ᱜᱚᱴᱟ ᱠᱮᱫᱟ᱾ ᱤᱱᱟᱹ ᱛᱟᱭᱚᱢ 1876 ᱥᱟᱞ ᱨᱮ ᱥᱮ 1876 ᱥᱟᱞ ᱨᱮ ᱨᱩᱥ ᱛᱩᱨᱠᱤ ᱠᱚ ᱞᱟᱹᱲᱦᱟᱹᱭᱮᱫ ᱚᱠᱛᱚ ᱚᱴᱳᱢᱮᱱ ᱥᱟᱢᱨᱟᱡᱽᱡᱚ ᱨᱮᱰ ᱠᱨᱚᱥ ᱵᱚᱫᱚᱞ ᱛᱮ ᱨᱮᱰ ᱠᱨᱤᱥᱮᱱᱴ ᱵᱮᱣᱦᱟᱨ ᱨᱮᱱᱟᱜ ᱠᱚ ᱜᱚᱴᱟ ᱠᱮᱫᱟ᱾ ᱢᱤᱥᱚᱨ ᱫᱤᱥᱚᱢ ᱦᱚᱸ ᱨᱮᱰ ᱠᱨᱚᱥ ᱠᱨᱤᱥᱮᱱᱴ ᱵᱮᱣᱦᱟᱨ ᱨᱮᱱᱟᱜ ᱮ ᱜᱚᱴᱟ ᱠᱮᱫᱟ᱾ 1929 ᱥᱟᱞ ᱢᱮᱱᱫᱚ 1929 ᱥᱟᱞ ᱨᱮᱱᱟᱜ ᱠᱚᱱᱵᱷᱮᱱᱥᱚᱱ ᱨᱮ ᱱᱚᱣᱟ ᱪᱤᱱᱦᱟᱹ ᱚᱞ ᱵᱤᱞ ᱠᱟᱛᱮ ᱠᱚ ᱜᱚᱴᱟ ᱩᱛᱟᱹᱨ ᱠᱮᱫᱼᱟ᱾ ᱞᱟᱹᱭ ᱜᱟᱱᱚᱜᱼᱟ, ᱛᱩᱲᱩᱠ ᱫᱤᱥᱚᱢ ᱠᱚᱦᱚᱸ ᱨᱮᱰ ᱠᱨᱤᱥᱮᱱᱴ ᱫᱚ ᱨᱮᱰ ᱠᱨᱚᱥ ᱟᱜ ᱪᱤᱱᱦᱟᱹ ᱢᱮᱱᱛᱮ ᱠᱚ ᱵᱮᱣᱦᱟᱨᱟ᱾ ᱤᱱᱟᱹ ᱛᱟᱭᱚᱢ 1982 ᱥᱟᱞ ᱥᱮ 1982 ᱥᱟᱞ ᱨᱮ ᱨᱮᱰ ᱠᱨᱚᱥ ᱟᱨ ᱨᱮᱰ ᱠᱨᱤᱥᱮᱱᱴ ᱥᱳᱥᱟᱭᱴᱤᱭᱟᱜ ᱤᱱᱴᱟᱨᱱᱮᱥᱱᱟᱞ ᱯᱷᱮᱰᱟᱨᱮᱥᱚᱱ ᱟᱠᱚᱣᱟᱜ ᱯᱨᱚᱛᱤᱠ ᱪᱤᱱᱦᱟᱹ ᱞᱮᱠᱟᱛᱮ ᱯᱩᱸᱰ ᱯᱚᱛᱟᱠᱟ ᱥᱮ ᱪᱤᱨ ᱨᱮ ᱨᱮᱰ ᱠᱨᱚᱥ ᱵᱟᱝᱠᱷᱟᱱ ᱨᱮᱰ ᱠᱨᱤᱥᱮᱱᱴ ᱢᱤᱫᱛᱮ ᱵᱮᱣᱦᱟᱨ ᱨᱮᱱᱟᱜ ᱠᱚ ᱜᱚᱴᱟ ᱠᱮᱫᱼᱟ᱾ ᱱᱚᱰᱮ ᱞᱟᱹᱭ ᱛᱚᱨᱟ ᱞᱮᱠ ᱠᱟᱱᱟ, ᱵᱷᱟᱨᱚᱛ ᱨᱮᱫᱚ 1920 ᱥᱟᱞ ᱥᱮ 1920 ᱥᱟᱞ ᱨᱮ ᱤᱱᱰᱤᱭᱟᱱ ᱨᱮᱰ ᱠᱨᱚᱥ ᱥᱳᱥᱟᱭᱴᱤ ᱠᱟᱹᱢᱤᱭ ᱮᱛᱚᱦᱚᱵ ᱟᱠᱟᱫᱟ᱾ ᱤᱱᱟᱹ ᱛᱟᱭᱚᱢ ᱵᱚᱱ ᱵᱟᱲᱟᱭ ᱞᱮᱜᱮ ᱤᱱᱴᱟᱨᱱᱮᱥᱱᱟᱞ ᱨᱮᱰ ᱠᱨᱚᱥ ᱟᱨ ᱨᱮᱰ ᱠᱨᱤᱥᱮᱱᱴ ᱞᱟᱲᱟᱣᱱᱟ ᱨᱮᱱᱟᱜ ᱢᱩᱲᱩᱫ ᱠᱟᱛᱷᱟ ᱠᱚ᱾ 1935 ᱥᱟᱞ ᱥᱮ 1935 ᱥᱟᱞ ᱨᱮᱱᱟᱜ ᱚᱠᱴᱳᱵᱚᱨ ᱪᱟᱸᱫᱚ ᱨᱮ ᱵᱷᱤᱭᱮᱱᱟ ᱨᱮ ᱦᱩᱭ ᱞᱮᱱᱟ 20 ᱟᱱᱟᱜ ᱤᱱᱴᱟᱨᱱᱮᱥᱱᱟᱞ ᱨᱮᱰ ᱠᱨᱚᱥ ᱟᱨ ᱨᱮᱰ ᱠᱨᱤᱥᱮᱱᱴ ᱠᱚᱱᱯᱷᱟᱨᱮᱱᱥ᱾ ᱠᱚᱱᱯᱷᱟᱨᱮᱱᱥ ᱨᱮ ᱞᱟᱲᱟᱣᱱᱟ ᱨᱮᱱᱟᱜ ᱢᱩᱲᱩᱫ ᱠᱟᱛᱷᱟ ᱠᱚ ᱥᱟᱱᱟᱢ ᱠᱚᱛᱮ ᱠᱚ ᱥᱟᱭ ᱟᱫᱟ᱾ ᱤᱱᱴᱟᱨᱱᱮᱥᱱᱟᱞ ᱨᱮᱰ ᱠᱨᱚᱥ ᱟᱨ ᱨᱮᱰ ᱠᱨᱤᱥᱮᱱᱴ ᱞᱟᱲᱟᱣᱱᱟ ᱨᱮᱱᱟᱜ ᱢᱩᱲᱩᱫ ᱠᱟᱛᱷᱟ ᱫᱚ ᱮᱭᱟᱭ ᱜᱚᱴᱟᱝᱟ᱾ ᱱᱚᱣᱟ ᱠᱚᱫᱚ ᱦᱩᱭᱩᱜ ᱠᱟᱱᱟ ᱦᱤᱭᱩᱢᱮᱱᱤᱴᱤ ᱥᱮ ᱢᱟᱱᱣᱟᱨᱤ, ᱤᱢᱯᱟᱨᱥᱤᱭᱟᱞᱤᱴᱤ ᱥᱮ ᱵᱟᱝᱞᱟᱛᱮ ᱡᱟᱦᱟᱸ ᱫᱚᱠᱚ ᱢᱮᱛᱟᱜ ᱠᱟᱱᱟ ᱯᱚᱠᱠᱷᱚᱯᱟᱛᱦᱤᱱᱚᱛᱟ, ᱱᱤᱭᱩᱴᱨᱟᱞᱤᱴᱤ ᱥᱮ ᱱᱤᱨᱚᱯᱮᱠᱠᱷᱚᱛᱟ, ᱤᱱᱰᱤᱯᱮᱱᱰᱮᱱᱥ ᱥᱮ ᱯᱷᱩᱨᱜᱟᱹᱞ, ᱵᱷᱚᱞᱮᱱᱴᱟᱨᱤ ᱥᱟᱨᱵᱷᱤᱥ ᱥᱮ ᱥᱮᱪᱪᱷᱟᱢᱩᱞᱚᱠ ᱥᱮᱵᱟ, ᱤᱭᱩᱱᱤᱴᱤ ᱥᱮ ᱡᱩᱢᱤᱫ, ᱤᱭᱩᱱᱤᱵᱷᱟᱨᱥᱟᱞᱤᱴᱤ ᱥᱮ ᱥᱚᱨᱵᱚᱡᱚᱱᱤᱱᱚᱛᱟ ᱥᱮ ᱥᱟᱱᱟᱢ ᱦᱚᱲᱛᱮ᱾ ᱞᱟᱹᱭ ᱜᱟᱱᱚᱜᱼᱟ, ᱫᱷᱟᱹᱨᱛᱤ ᱨᱮ ᱱᱟᱱᱟ ᱦᱩᱱᱟᱹᱨ ᱫᱤᱥᱚᱢ ᱢᱩᱫᱽᱨᱮ ᱞᱟᱜᱟᱣ ᱟᱠᱟᱱ ᱞᱟᱹᱲᱦᱟᱹᱭ, ᱦᱤᱥᱠᱟᱹ ᱦᱤᱯᱤᱥᱠᱟᱹ, ᱚᱛ ᱞᱟᱲᱟᱣ, ᱵᱟᱱ, ᱦᱚᱭ ᱫᱟᱜ ᱞᱮᱠᱟᱱ ᱟᱭᱢᱟ ᱜᱷᱚᱴᱚᱱ ᱠᱚᱨᱮ ᱵᱟᱝ ᱟᱹᱲᱤᱥ ᱠᱟᱛᱮ ᱢᱤᱫ ᱞᱮᱛᱟᱲ ᱜᱮᱠᱚ ᱠᱟᱹᱢᱤ ᱤᱫᱤᱭᱮᱫᱟ ᱤᱱᱴᱟᱨᱱᱮᱥᱱᱟᱞ ᱨᱮᱰ ᱠᱨᱚᱥ ᱥᱳᱥᱟᱭᱴᱤ ᱨᱮᱱ ᱠᱟᱹᱢᱤᱭᱟᱹ ᱠᱚ᱾ ᱨᱮᱰ ᱠᱨᱚᱥ ᱠᱚᱢᱤᱴᱤ ᱨᱮᱱ ᱥᱚᱦᱮᱫ ᱟᱨ ᱠᱟᱹᱢᱤᱭᱟᱹ ᱠᱚ ᱥᱚᱛ ᱢᱚᱱᱮᱭᱟᱛᱮ, ᱢᱚᱱᱮ ᱩᱨᱤᱡ ᱠᱟᱛᱮ ᱟᱨ ᱵᱟᱝ ᱟᱹᱲᱤᱥ ᱠᱟᱛᱮ ᱢᱟᱹᱱᱢᱤᱭᱟᱜ ᱵᱷᱟᱹᱞᱟᱹᱭ ᱠᱟᱹᱢᱤ ᱨᱮ ᱡᱚᱯᱲᱟᱣ ᱠᱟᱛᱮ ᱟᱭᱢᱟ ᱢᱟᱹᱱᱢᱤ ᱱᱟᱣᱟ ᱠᱟᱨᱛᱮ ᱵᱟᱧᱪᱟᱣ ᱨᱮᱱᱟᱜ ᱦᱚᱨ ᱠᱚ ᱩᱫᱩᱜ ᱟᱠᱟᱣᱟᱫ ᱠᱚᱣᱟ ᱟᱨ ᱟᱠᱚᱣᱟᱜ ᱯᱚᱨᱚᱢ ᱟᱭᱩ ᱠᱚ ᱵᱟᱹᱰ ᱟᱠᱟᱫ ᱛᱟᱠᱚᱣᱟ᱾ ᱫᱷᱟᱹᱨᱛᱤ ᱨᱮᱱ ᱟᱭᱢᱟ ᱨᱟᱴᱯᱟᱴ ᱠᱤᱥᱟᱹᱬ ᱦᱚᱲ ᱠᱚᱦᱚᱸ ᱱᱚᱣᱟ ᱠᱟᱹᱢᱤ ᱨᱮ ᱠᱟᱹᱣᱰᱤ ᱮᱢ ᱠᱟᱛᱮ ᱜᱚᱲᱚ ᱠᱚ ᱮᱢ ᱟᱠᱟᱫᱟ᱾ ᱞᱟᱹᱭ ᱜᱟᱱᱚᱜᱼᱟ, ᱱᱤᱛ ᱚᱠᱛᱚ ᱫᱷᱟᱹᱨᱛᱤ ᱡᱟᱠᱟᱛ ᱨᱮ ᱡᱟᱦᱟᱸ ᱞᱮᱠᱟ ᱦᱤᱥᱠᱟᱹ ᱦᱤᱯᱤᱥᱠᱟᱹ, ᱥᱤᱭᱟᱹ ᱥᱩᱰᱟᱹᱝ, ᱠᱟᱹᱭᱡᱟᱹ ᱠᱷᱟᱹᱯᱟᱹᱨᱤ, ᱜᱚᱡ ᱜᱚᱯᱚᱡ ᱞᱮᱠᱟᱱ ᱵᱚᱛᱚᱨᱟᱱ ᱞᱤᱠᱷᱨᱟᱹᱭ ᱠᱚ ᱛᱤᱨᱭᱟᱹᱣ ᱤᱫᱤᱜ ᱠᱟᱱᱟ, ᱚᱱᱠᱟᱜᱮ ᱨᱮᱰ ᱠᱨᱚᱥ ᱥᱳᱥᱟᱭᱴᱤ ᱨᱮᱱᱟᱜ ᱠᱟᱹᱢᱤ ᱠᱟᱹᱥᱱᱤ ᱦᱚᱸ ᱫᱤᱱ ᱫᱤᱱ ᱵᱟᱹᱰ ᱵᱚᱨᱠᱮᱛ ᱤᱫᱤᱜ ᱠᱟᱱᱟ᱾ ᱟᱨ ᱢᱟᱹᱱ ᱢᱚᱦᱚᱛ ᱥᱟᱞᱟᱜ ᱢᱟᱹᱱᱢᱤᱭᱟᱜ ᱵᱷᱟᱹᱞᱟᱹᱭ ᱞᱟᱹᱜᱤᱫ, ᱢᱟᱹᱱᱢᱤᱭᱟᱜ ᱱᱟᱯᱟᱭ ᱞᱟᱹᱜᱤᱫ, ᱢᱟᱹᱱᱢᱤᱭᱟᱜ ᱫᱩᱞᱟᱹᱲ ᱥᱟᱹᱜᱟᱹᱭ ᱡᱟᱭᱡᱩᱜᱽ ᱡᱤᱭᱟᱹᱲ ᱫᱚᱦᱚᱭ ᱞᱟᱹᱜᱤᱫ ᱢᱤᱫ ᱞᱮᱛᱟᱲ ᱜᱮ ᱠᱟᱹᱢᱤ ᱨᱮ ᱱᱩᱭ ᱜᱟᱶᱛᱟ ᱫᱚ ᱞᱟᱵᱟᱫᱷᱤᱭᱟᱹᱣ ᱨᱮ ᱢᱮᱱᱟᱭᱟ᱾ ᱣᱟᱨᱞᱰ ᱨᱮᱰ ᱠᱨᱚᱥ ᱰᱮ ᱵᱟᱵᱚᱫ ᱛᱮ ᱛᱷᱩᱛᱤ ᱯᱮ ᱟᱸᱡᱚᱢ ᱠᱮᱫᱟ᱾ ᱛᱷᱩᱛᱤ ᱠᱮᱫᱟᱭ ᱵᱟᱵᱩᱞᱟᱞ ᱦᱟᱸᱥᱫᱟ᱾ ᱱᱤᱛᱚᱜ ᱫᱚ ᱟᱸᱡᱚᱢ ᱛᱟᱵᱚᱱ ᱯᱮ ᱥᱚᱛᱤᱥ ᱨᱚᱭ ᱢᱩᱨᱢᱩ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ᱾ ᱥᱮᱨᱮᱧ ᱨᱮᱫᱚ ᱪᱩᱲᱟᱹᱢᱩᱱᱤ ᱢᱩᱨᱢᱩ ᱟᱨ ᱞᱚᱠᱠᱷᱤᱢᱩᱱᱤ ᱢᱩᱨᱢᱩ᱾ ᱡᱟᱜᱩᱥᱟᱭ᱾ ᱥᱚᱛᱤᱥ ᱨᱚᱭ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱢᱟᱜ ᱢᱚᱬᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱪᱩᱲᱟᱹᱢᱩᱱᱤ ᱢᱩᱨᱢᱩ ᱟᱨ ᱞᱚᱠᱠᱷᱤᱢᱩᱱᱤ ᱢᱩᱨᱢᱩ᱾ ᱱᱤᱛᱚᱜ ᱫᱚ ᱟᱸᱡᱚᱢ ᱯᱮ ᱡᱚᱵᱟᱨᱟᱱᱤ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱡᱚᱵᱟᱨᱟᱱᱤ ᱢᱟᱱᱰᱤ ᱟᱨ ᱥᱚᱠᱩᱱᱛᱚᱞᱟ ᱥᱚᱨᱮᱱ᱾ ᱥᱮᱛᱟᱜ ᱥᱤᱥᱤᱨ ᱡᱟᱹᱞᱤ ᱱᱟᱞᱟᱝᱜᱮ ᱵᱟᱦᱟ ᱢᱟᱹᱞᱤ, ᱥᱤᱥᱤᱨᱟᱛᱮ ᱥᱟᱫᱚᱢ ᱩᱴᱟᱹᱭᱮᱱᱟ ᱜᱚ, ᱥᱤᱥᱤᱨᱟᱛᱮ ᱥᱟᱫᱚᱢ ᱩᱴᱟᱹᱭᱮᱱᱟ᱾ ᱡᱚᱵᱟᱨᱟᱱᱤ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱡᱚᱵᱟᱨᱟᱱᱤ ᱢᱟᱱᱰᱤ ᱟᱨ ᱥᱚᱠᱩᱱᱛᱚᱞᱟ ᱥᱚᱨᱮᱱ᱾ ᱱᱤᱭᱟᱹ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚ ᱱᱟᱯᱟᱭ ᱛᱟᱦᱮᱱ ᱛᱟᱵᱚᱱ ᱯᱮ᱾